ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱱᱚᱝᱠᱟ ᱠᱷᱚᱵᱚᱨ ᱵᱟᱰᱟᱭ ᱧᱟᱢᱚᱜ ᱠᱟᱱᱟ ᱡᱮ ᱳᱰᱤᱥᱟ ᱨᱮ ᱟᱵᱚ ᱥᱟᱱᱛᱟᱲ ᱦᱚᱯᱚᱱ ᱠᱚ ᱫᱤᱠᱩ ᱠᱚᱣᱟᱜ, ᱢᱟᱱᱮ ᱵᱟঙᱟᱞᱤ ᱠᱚᱣᱟᱜ ᱚᱲᱟᱜ ᱠᱚ ᱡᱩᱸᱰᱤᱣᱫᱟ᱾ ᱯᱨᱟᱭ 150 ᱴᱤ ᱜᱟᱱ ᱚᱲᱟᱜ ᱠᱚ ᱡᱩᱸᱰᱤᱣᱫᱟ᱾ ᱛᱚ ᱱᱚᱣᱟ ᱠᱷᱚᱵᱚᱨ ᱟᱸᱡᱚᱢ ᱠᱟᱛᱮ ᱥᱮ ᱱᱚᱣᱟ ᱜᱷᱚᱴᱚᱱ ᱦᱩᱭ ᱛᱟᱭᱚᱢ ᱟᱵᱚ ᱱᱚᱣᱟ ᱳᱭᱮᱥᱴ ᱵᱮᱝᱜᱚᱞ ᱨᱮᱦᱚᱸ ᱱᱟᱦᱟᱜ ᱟᱹᱰᱤ ᱜᱟᱱ ᱦᱟᱞᱞᱟ ᱢᱟᱪᱟᱣ ᱠᱟᱱᱟ, ᱟᱹᱰᱤ ᱜᱟᱱ ᱠᱚ ᱯᱨᱚᱴᱮᱥᱴ ᱮᱫ ᱠᱟᱱᱟ᱾ ᱱᱚᱝᱠᱟ ᱠᱚ ᱢᱮᱱᱮᱫ ᱠᱟᱱᱟ, ᱚᱸᱰᱮ ᱫᱚ ᱵᱤᱡᱮᱯᱤ ᱥᱚᱨᱠᱟᱨᱮ ᱦᱮᱡ ᱮᱱᱟ, ᱥᱟᱱᱛᱟᱲ ᱥᱚᱨᱠᱟᱨᱮ ᱦᱮᱡ ᱮᱱᱟ, ᱚᱸᱰᱮ ᱫᱚ ᱨᱟᱡᱽᱡᱚᱯᱟᱞᱮ ᱚᱠᱟᱭᱮᱱᱟ, ᱱᱤᱛᱚᱜ ᱫᱚ ᱪᱮᱫᱟᱜ ᱪᱮᱫ ᱦᱚᱸ ᱵᱟᱭ ᱨᱚᱲ ᱮᱫᱟ, ᱩᱯᱚᱨᱟᱥᱴᱨᱚᱯᱚᱛᱤ ᱪᱮᱫᱟᱜ ᱪᱮᱫ ᱦᱚᱸ ᱵᱟᱭ ᱨᱚᱲ ᱮᱫᱟ, ᱨᱟᱥᱴᱨᱚᱯᱚᱛᱤ ᱪᱮᱫᱟᱜ ᱵᱟᱭ ᱨᱚᱲ ᱮᱫᱟ ᱪᱮᱫ ᱦᱚᱸ, ᱚᱱᱠᱟ ᱱᱟᱦᱟᱜ ᱟᱹᱰᱤ ᱜᱟᱱ ᱮᱞᱤᱜᱮᱥᱚᱱ ᱠᱚ ᱞᱟᱜᱟᱣᱮᱫ ᱠᱟᱱᱟ ᱥᱮ ᱠᱚ ᱪᱟᱯᱟᱭᱮᱫ ᱠᱟᱱᱟ᱾ ᱛᱚ ᱟᱥᱚᱞᱮ ᱜᱷᱚᱴᱚᱱ ᱫᱚ ᱚᱸᱰᱮ ᱪᱮᱫ ᱠᱟᱱᱟ, ᱪᱮᱠᱟᱛᱮ ᱥᱟᱱᱛᱟᱲ ᱠᱚᱠᱚ ᱨᱟᱸᱜᱟᱣᱱᱟ, ᱨᱟᱸᱜᱟᱣ ᱠᱟᱛᱮ ᱪᱮᱫᱟᱜ 150 ᱴᱤ ᱯᱚᱨᱤᱵᱟᱨᱟᱜ, ᱢᱟᱱᱮ ᱵᱟঙᱟᱞᱤ ᱯᱚᱨᱤᱵᱟᱨᱟᱜ ᱚᱲᱟᱜ ᱠᱚ ᱡᱩᱞ ᱫᱟ, ᱛᱮᱦᱮᱧᱟᱜ ᱱᱟᱦᱟᱜ ᱱᱚᱣᱟ ᱵᱷᱤᱰᱤᱭᱳ ᱨᱮ ᱚᱱᱟᱜᱤᱧ ᱞᱟᱹᱭ ᱵᱚᱱᱟ᱾ ᱪᱮᱫᱟᱜ ᱥᱮ ᱡᱟᱦᱟᱸ ᱴᱨᱮᱱᱰᱤᱝ ᱴᱚᱯᱤᱠ ᱥᱮ ᱡᱟᱦᱟᱸ ᱴᱤᱟᱨᱯᱤ ᱧᱟᱢ ᱠᱷᱟᱹᱛᱤᱨ ᱛᱮ ᱠᱤᱱᱛᱩ ᱪᱮᱱᱮᱞ ᱠᱚᱨᱮ ᱦᱟᱸᱜ ᱟᱹᱰᱤ ᱜᱟᱱ ᱱᱚᱝᱠᱟᱱ ᱵᱟᱝ ᱵᱟᱰᱟᱭ ᱠᱟᱛᱮ, ᱥᱚᱴᱷᱤᱠ ᱛᱚᱛᱛᱷᱚ ᱵᱟᱝ ᱵᱟᱰᱟᱭ ᱠᱟᱛᱮ ᱱᱟᱦᱟᱜ ᱟᱹᱣᱲᱤ ᱜᱮ, ᱟᱹᱛᱷᱟᱹᱣᱲᱤ ᱜᱮ ᱵᱷᱤᱰᱤᱭᱳ ᱥᱮ ᱠᱷᱚᱵᱚᱨ ᱠᱚᱠᱚ ᱵᱮᱱᱟᱣᱮᱫ ᱠᱟᱱᱟ ᱟᱨ ᱵᱷᱟᱭᱨᱟᱞᱮᱫ ᱠᱟᱱᱟ ᱠᱚ᱾ ᱟᱨ ᱱᱚᱰᱮᱱ ᱠᱚ ᱳᱭᱮᱥᱴ ᱵᱮᱝᱜᱚᱞ ᱨᱮᱱ ᱵᱟঙᱟᱞᱤ ᱠᱚ ᱚᱱᱟ ᱠᱚ ᱧᱮᱞ ᱠᱟᱛᱮ ᱟᱹᱰᱤ ᱠᱚ ᱨᱟᱸᱜᱟᱜ ᱠᱟᱱᱟ ᱡᱮ ᱥᱟᱹᱨᱤᱜᱮ ᱡᱩᱫᱤ ᱱᱚᱝᱠᱟᱱ ᱜᱷᱚᱴᱚᱱ ᱦᱩᱭ ᱠᱟᱱ ᱠᱷᱟᱡ ᱟᱹᱰᱤ ᱜᱮ ᱠᱷᱟᱨᱟᱯ ᱦᱩᱭ ᱠᱟᱱᱟ᱾ ᱚᱠᱟᱨᱮ ᱥᱮᱯᱷ, ᱵᱟঙᱟᱞᱤ ᱫᱚ ᱚᱠᱟ ᱨᱮᱦᱚᱸ ᱥᱮᱯᱷ ᱵᱟᱹᱱᱩᱜ ᱠᱟᱜ ᱠᱚᱣᱟ, ᱱᱚᱝᱠᱟ ᱠᱚ ᱢᱮᱱ ᱦᱚᱪᱚᱭᱮᱫ ᱠᱟᱱᱟ᱾ ᱛᱚ ᱵᱤᱥᱚᱭ ᱫᱚ ᱪᱮᱫ ᱠᱟᱱᱟ, ᱱᱚᱣᱟ ᱵᱷᱤᱰᱤᱭᱳ ᱨᱮᱧ ᱞᱟᱹᱭ ᱵᱚᱱ ᱞᱮᱜᱮ᱾ ᱛᱚ ᱜᱟᱛᱮ ᱠᱚ, ᱳᱰᱤᱥᱟ ᱨᱮ ᱥᱟᱱᱛᱟᱲ ᱯᱚᱨᱤᱵᱟᱨ, ᱡᱟᱦᱟᱸ ᱥᱟᱱᱛᱟᱲ ᱯᱚᱨᱤᱵᱟᱨ ᱪᱮᱛᱟᱱ ᱨᱮ ᱯᱨᱚᱛᱷᱚᱢ ᱫᱚ ᱱᱟᱦᱟᱪᱟᱨ ᱦᱩᱭ ᱞᱮᱱᱟ᱾ ᱱᱚᱝᱠᱟ ᱵᱟᱰᱟᱭᱚᱜ ᱠᱟᱱᱟ ᱡᱮ ᱢᱤᱫᱴᱮᱡ ᱜᱚᱜᱚ ᱦᱚᱲ ᱡᱟᱦᱟᱸᱭ ᱫᱚ ᱜᱚᱡ ᱦᱚᱲᱢᱚ ᱠᱚ ᱧᱟᱢ ᱠᱮᱫ ᱛᱟᱭᱟ, ᱡᱟᱦᱟᱸ ᱜᱚᱡ ᱦᱚᱲᱢᱚ ᱠᱚ ᱧᱟᱢ ᱠᱮᱫ ᱛᱟᱭᱟ ᱚᱱᱟ ᱦᱚᱸ ᱵᱚᱦᱚᱜ ᱵᱟᱹᱱᱩᱜ ᱠᱟᱜ ᱛᱟᱭᱟ, ᱠᱷᱟᱹᱞᱤ ᱦᱚᱲᱢᱚ ᱢᱚᱛᱚ ᱧᱟᱢᱮᱱ ᱛᱟᱭᱟ᱾ ᱛᱚ ᱪᱮᱫ ᱱᱤᱭᱟᱹᱛᱮ ᱵᱤᱵᱟᱫ ᱛᱟᱦᱮᱸ ᱠᱟᱱᱟ, ᱪᱮᱫᱟᱜ ᱩᱱᱤ ᱠᱚ ᱱᱚᱝᱠᱟ ᱠᱚ ᱜᱚᱡ ᱠᱮᱫᱮᱭᱟ, ᱥᱮ ᱪᱮᱫ ᱥᱚᱱᱫᱮᱦᱚ ᱛᱮᱠᱚ ᱜᱚᱡ ᱠᱮᱫᱮᱭᱟ, ᱥᱮ ᱪᱮᱫᱟᱜ ᱜᱚᱡ ᱨᱮᱱᱟᱜ ᱠᱟᱨᱚᱱ ᱢᱚᱱᱮᱜ ᱠᱟᱱᱟ ᱪᱮᱫ ᱡᱟᱦᱟᱱᱟᱜ, ᱚᱱᱟᱜᱤᱧ ᱞᱟᱹᱭ ᱠᱟᱜ ᱞᱮᱜᱮ᱾ ᱛᱚ ᱢᱚᱴᱟᱢᱩᱴᱤ ᱡᱚᱠᱷᱚᱱ ᱵᱟᱝᱞᱟᱫᱮᱥ ᱥᱟᱹᱫᱷᱤᱱ ᱮᱱᱟ, ᱵᱟᱝᱞᱟᱫᱮᱥ ᱦᱩᱭᱮᱱᱟ, ᱢᱟᱱᱮ ᱵᱟᱝᱞᱟᱫᱮᱥ ᱥᱟᱹᱫᱷᱤᱱ ᱮᱱᱟ, ᱚᱱᱟ ᱛᱟᱭᱚᱢ ᱦᱟᱸᱜ ᱡᱟᱦᱟᱸᱭ ᱦᱟᱸᱜ ᱵᱟᱝᱞᱟᱫᱮᱥᱤ ᱠᱚ ᱟᱵᱚ ᱵᱷᱟᱨᱚᱛ ᱛᱮᱠᱚ ᱦᱮᱡ ᱞᱮᱱᱟ, ᱵᱟᱝᱞᱟᱫᱮᱥᱤ ᱨᱮᱱ ᱦᱤᱱᱫᱩ ᱠᱚ ᱡᱟᱦᱟᱸ ᱟᱵᱚ ᱦᱟᱸᱜ ᱤᱱᱰᱤᱭᱟ ᱨᱮᱠᱚ ᱦᱮᱡ ᱞᱮᱱᱟ, ᱳᱰᱤᱥᱟ ᱨᱮᱠᱚ ᱛᱟᱦᱮᱸ ᱞᱮᱱᱟ, ᱳᱰᱤᱥᱟ ᱨᱮ ᱢᱚᱴᱟᱢᱩᱴᱤ 2 ᱞᱚᱠᱠᱷᱚ ᱯᱚᱨᱤᱵᱟᱨ ᱱᱤᱝᱠᱟ ᱠᱚ ᱦᱮᱡ ᱞᱮᱱᱟ᱾ ᱟᱨ ᱡᱟᱦᱟᱸ ᱫᱚ ᱦᱟᱸᱜ ᱱᱚᱣᱟ ᱜᱷᱚᱴᱚᱱ ᱦᱩᱭ ᱠᱟᱱ ᱮᱢᱯᱤ 26 ᱮᱨᱤᱭᱟ ᱨᱮ, ᱚᱸᱰᱮ ᱫᱚ ᱦᱟᱸᱜ ᱱᱩᱠᱩ ᱵᱟᱝᱞᱟ ᱫᱤᱥᱚᱢ ᱠᱷᱚᱱ ᱡᱟᱦᱟᱸ ᱠᱚ ᱦᱮᱡ ᱟᱠᱟᱱᱟ, ᱩᱱᱠᱩ ᱠᱚ ᱦᱟᱸᱜ ᱥᱟᱱᱛᱟᱲ ᱡᱚᱢᱤ ᱪᱮᱛᱟᱱ ᱨᱮ ᱛᱟᱦᱮᱸ ᱟᱠᱟᱱᱟ ᱠᱚ ᱥᱮᱠᱚ ᱦᱮᱡ ᱠᱟᱛᱮ ᱠᱚ ᱵᱟᱥᱟᱣ ᱟᱠᱟᱱᱟ᱾ ᱢᱮᱱᱠᱷᱟᱱ ᱱᱚᱝᱠᱟ ᱡᱚᱢᱤ ᱫᱚ ᱟᱹᱰᱤ ᱜᱮᱠᱚ ᱠᱤᱨᱤᱧ ᱟᱠᱟᱫᱼᱟ, ᱚᱵᱳᱭᱫᱷᱚ ᱵᱷᱟᱵᱮ ᱠᱚ ᱠᱤᱨᱤᱧ ᱟᱠᱟᱫᱟ᱾ ᱟᱨ ᱡᱟᱦᱟᱸᱭ ᱫᱚ ᱦᱟᱸᱜ ᱟᱨᱦᱚᱸ ᱫᱚᱠᱷᱚᱞᱫᱟᱨᱤ ᱠᱟᱛᱮᱫ ᱱᱟᱦᱟᱜ ᱠᱚ ᱛᱟᱦᱮᱸ ᱟᱠᱟᱱᱟ᱾ ᱢᱮᱱᱠᱷᱟᱱ ᱚᱸᱰᱮᱱ ᱠᱚ ᱥᱟᱱᱛᱟᱲ ᱠᱚᱣᱟᱜ ᱫᱚ ᱱᱚᱝᱠᱟ ᱠᱟᱛᱷᱟ ᱛᱟᱦᱮᱸ ᱠᱟᱱᱟ, ᱥᱮ ᱱᱚᱝᱠᱟ ᱩᱱᱠᱩ ᱠᱚ ᱢᱮᱱ ᱦᱚᱪᱚᱭᱮᱫ ᱛᱟᱦᱮᱱᱟ ᱡᱮ ᱡᱩᱫᱤ ᱟᱯᱮ ᱵᱟᱝᱞᱟᱫᱮᱥ ᱠᱷᱚᱱᱟᱜ ᱱᱚᱰᱮ ᱯᱮ ᱦᱮᱡ ᱟᱠᱟᱱᱟ, ᱛᱚ ᱱᱚᱰᱮᱱᱤᱡ ᱥᱚᱨᱠᱟᱨᱟᱜ ᱜᱨᱤᱱ ᱠᱟᱨᱰ ᱦᱟᱛᱟᱣ ᱯᱮ, ᱜᱨᱤᱱ ᱠᱟᱨᱰ ᱦᱟᱛᱟᱣ ᱠᱟᱛᱮ ᱱᱚᱰᱮ ᱛᱟᱦᱮᱱ ᱯᱮ᱾ ᱠᱤᱱᱛᱩ ᱚᱸᱰᱮᱱ ᱠᱚ ᱡᱟᱦᱟᱸᱭ ᱵᱟᱝᱞᱟᱫᱮᱥᱤ ᱦᱮᱡ ᱠᱟᱛᱮ ᱠᱚ ᱛᱟᱦᱮᱸ ᱟᱠᱟᱱᱟ, ᱡᱟᱦᱟᱸᱭ ᱵᱟᱝᱜᱟᱞᱤ ᱠᱚᱠᱚ ᱛᱟᱦᱮᱸ ᱠᱟᱱ, ᱩᱱᱠᱩ ᱫᱚ ᱦᱟᱸᱜ ᱜᱨᱤᱱ ᱠᱟᱨᱰ ᱵᱟᱠᱚ ᱦᱟᱛᱟᱣ ᱠᱟᱜᱼᱟ᱾ ᱟᱨ ᱚᱸᱰᱮᱱ ᱠᱚ ᱵᱟᱝᱜᱟᱞᱤ ᱠᱚᱣᱟᱜ ᱩᱱᱠᱩᱣᱟᱜ ᱢᱮᱱ ᱡᱮ ᱱᱚᱰᱮ ᱵᱷᱟᱨᱚᱛᱤᱭᱚ ᱱᱟᱜᱚᱨᱤᱠ ᱦᱩᱭᱩᱜ ᱠᱷᱟᱹᱛᱤᱨ ᱡᱟᱦᱟᱸ ᱠᱚ ᱠᱚᱨᱟᱣ ᱠᱚᱨᱚᱱᱤᱭᱚ ᱫᱚᱨᱠᱟᱨ, ᱚᱱᱟ ᱠᱚᱫᱚ ᱟᱞᱮ ᱞᱮ ᱠᱚᱨᱟᱣ ᱟᱠᱟᱫᱼᱟ, ᱟᱞᱮ ᱫᱚ ᱱᱚᱰᱮᱱᱤᱡ ᱵᱷᱟᱨᱚᱛᱤᱭᱚ ᱱᱟᱜᱚᱨᱤᱠ ᱠᱟᱱᱟᱞᱮ᱾ ᱢᱮᱱᱠᱷᱟᱱ ᱜᱟᱛᱮ ᱠᱚ, ᱟᱵᱚ ᱡᱚᱛᱚ ᱦᱚᱲ ᱜᱮᱵᱚᱱ ᱵᱟᱰᱟᱭᱟ ᱡᱮ ᱥᱟᱱᱛᱟᱲᱟᱜ ᱡᱚᱢᱤ ᱫᱚ ᱠᱤᱱᱛᱩ ᱫᱤᱠᱩ ᱫᱚ ᱵᱟᱭ ᱠᱤᱨᱤᱧ ᱫᱟᱲᱮᱭᱟᱜᱼᱟ᱾ ᱥᱟᱱᱛᱟᱲᱟᱜ ᱠᱮᱱᱟ ᱵᱮᱪᱟ, ᱡᱚᱢᱤ ᱠᱮᱱᱟ ᱵᱮᱪᱟ ᱞᱮᱱᱫᱮᱱ ᱱᱚᱣᱟ ᱫᱚ ᱥᱟᱱᱛᱟᱲ ᱢᱚᱫᱽᱫᱷᱮ ᱨᱮᱜᱮ ᱦᱩᱭᱩᱜᱚᱜᱼᱟ᱾ ᱛᱚ ᱩᱱ ᱡᱚᱠᱷᱟᱡ ᱨᱮ ᱡᱟᱦᱟᱸ ᱠᱚ ᱡᱚᱢᱤ ᱱᱟᱦᱟᱜ ᱩᱱᱠᱩ ᱫᱤᱠᱩ ᱠᱚ ᱠᱤᱨᱤᱧ ᱞᱮᱜᱼᱟ ᱚᱵᱳᱭᱫᱷᱚ ᱵᱷᱟᱵᱮ, ᱚᱱᱟ ᱤᱫᱤ ᱠᱟᱛᱮ ᱠᱤᱱᱛᱩ ᱚᱸᱰᱮᱱ ᱠᱚ ᱥᱟᱱᱛᱟᱲ ᱠᱚ ᱠᱤᱱᱛᱩ ᱱᱤᱛᱚᱝ ᱠᱚ ᱯᱨᱚᱴᱮᱥᱴ ᱮᱫ ᱛᱟᱦᱮᱱᱚᱜᱼᱟ᱾ ᱛᱟᱨᱯᱚᱨᱮ ᱟᱨᱦᱚᱸ ᱡᱚᱢᱤ ᱩᱱᱠᱩ ᱠᱚ ᱫᱚᱠᱷᱚᱞ ᱟᱠᱟᱫ ᱛᱟᱦᱮᱱᱚᱜᱼᱟ, ᱚᱱᱟ ᱠᱚ ᱱᱤᱭᱮ ᱛᱮᱜᱮ ᱚᱸᱰᱮ ᱫᱚ ᱯᱨᱚᱴᱮᱥᱴ ᱮᱫ ᱛᱟᱦᱮᱱᱟ ᱠᱚ ᱥᱟᱱᱛᱟᱲ ᱠᱚ᱾ ᱛᱚ ᱡᱟᱦᱟᱸᱭ ᱜᱚᱜᱚᱣᱟᱜ ᱡᱚᱢᱤ ᱱᱟᱦᱟᱜ ᱠᱚ ᱫᱚᱠᱷᱚᱞ ᱞᱮᱫ ᱛᱟᱭ, ᱩᱱᱤ ᱜᱚᱜᱚᱣᱟᱜ ᱜᱚᱡ ᱦᱚᱲᱢᱚ ᱠᱤᱪᱷᱩ ᱫᱤᱱ ᱛᱟᱭᱚᱢ, ᱩᱱᱤ ᱜᱚᱜᱚ ᱢᱟᱱᱮ ᱟᱱᱫᱳᱞᱚᱱᱮ, ᱵᱤᱠᱠᱷᱳᱵᱮ ᱨᱟᱠᱟᱵ ᱞᱮᱫᱟᱭ ᱡᱮ ᱤᱧᱟᱹᱜ ᱡᱚᱢᱤ ᱤᱧ ᱨᱩᱣᱟᱹᱲᱟᱹᱧ ᱯᱮ, ᱚᱱᱟ ᱤᱫᱤ ᱠᱟᱛᱮ ᱦᱟᱸᱜ ᱩᱱᱤ ᱚᱸᱰᱮ ᱵᱤᱠᱠᱷᱳᱵ ᱞᱮᱫᱟᱭ, ᱟᱱᱫᱳᱞᱚᱱ ᱞᱮᱫᱟᱭ᱾ ᱚᱱᱟ ᱠᱷᱟᱹᱛᱤᱨ ᱛᱮ ᱦᱟᱸᱜ ᱠᱤᱪᱷᱩ ᱫᱤᱱ ᱛᱟᱭᱚᱢ ᱩᱱᱤ ᱫᱚ ᱦᱟᱸᱜ ᱩᱱᱤᱭᱟᱜ ᱜᱚᱡ ᱦᱚᱲᱢᱚ ᱠᱚ ᱧᱟᱢ ᱮᱫᱟ, ᱚᱱᱟ ᱦᱚᱸ ᱵᱚᱦᱚᱜ ᱜᱮ ᱵᱟᱹᱱᱩᱜ ᱛᱟᱭᱟ, ᱜᱚᱴᱟ ᱦᱚᱲᱢᱚ ᱢᱮᱱᱟᱜ ᱛᱟᱭᱟ, ᱵᱚᱦᱚᱜ ᱵᱟᱹᱱᱩᱜ ᱛᱟᱭᱟ᱾ ᱚᱱᱟ ᱧᱮᱞ ᱠᱟᱛᱮ ᱚᱸᱰᱮᱱ ᱠᱚ ᱥᱟᱱᱛᱟᱲ ᱠᱚ ᱟᱹᱰᱤ ᱠᱚ ᱨᱟᱸᱜᱟᱣᱱᱟ, ᱟᱹᱰᱤ ᱨᱟᱸᱜᱟᱣ ᱠᱚ ᱨᱟᱸᱜᱟᱣᱱᱟ᱾ ᱯᱨᱟᱭ 5000 ᱡᱚᱱ ᱥᱟᱱᱛᱟᱲ ᱚᱸᱰᱮ ᱠᱚ ᱢᱤᱫ ᱡᱩᱢᱤᱫ ᱠᱟᱛᱮ, ᱡᱚᱢᱟᱭᱮᱛ ᱠᱟᱛᱮ, ᱡᱟᱦᱟᱸᱭ ᱫᱤᱠᱩ ᱠᱚ ᱱᱚᱝᱠᱟ ᱡᱚᱢᱤ ᱠᱚᱠᱚ ᱦᱟᱲᱚᱯ ᱫᱚᱦᱚ ᱟᱠᱟᱫ ᱛᱟᱦᱮᱱᱟ, ᱫᱚᱠᱷᱚᱞ ᱫᱚᱦᱚ ᱟᱠᱟᱫ ᱛᱟᱦᱮᱱᱟ ᱠᱚ ᱡᱟᱦᱟᱸᱭ ᱵᱟᱝᱜᱟᱞᱤ ᱠᱚ, ᱩᱱᱠᱩ ᱠᱚᱠᱚ ᱫᱟᱞ ᱧᱤᱨ ᱠᱮᱫ ᱠᱚᱣᱟ, ᱩᱱᱠᱩᱣᱟᱜ ᱚᱲᱟᱜ ᱫᱩᱣᱟᱹᱨ ᱠᱚ ᱡᱩᱸᱰᱤᱣᱟᱫ ᱛᱟᱠᱚᱣᱟ᱾ ᱢᱟᱱᱮ ᱢᱮᱱ ᱫᱚ ᱠᱟᱛᱷᱟ ᱡᱮ ᱩᱱᱠᱩ ᱠᱷᱟᱹᱛᱤᱨ ᱛᱮ ᱛᱮᱦᱮᱧ ᱱᱚᱝᱠᱟ ᱦᱩᱭ ᱠᱟᱱᱟ, ᱚᱱᱟ ᱠᱷᱟᱹᱛᱤᱨ ᱛᱮ ᱩᱱᱠᱩ ᱫᱚ ᱚᱸᱰᱮ ᱠᱚ ᱩᱱᱠᱩᱣᱟᱜ ᱚᱲᱟᱜ ᱫᱩᱣᱟᱹᱨ ᱠᱚ ᱡᱩᱸᱰᱤᱣᱟᱫ ᱛᱟᱠᱚᱣᱟ ᱟᱨ ᱚᱸᱰᱮ ᱠᱷᱚᱱ ᱠᱚ ᱞᱟᱜᱟ ᱧᱤᱨ ᱠᱮᱫ ᱠᱚᱣᱟ᱾ ᱟᱨ ᱱᱚᱣᱟ ᱜᱷᱚᱴᱚᱱ ᱜᱮ ᱱᱟᱦᱟᱜ ᱱᱚᱰᱮ ᱵᱟᱝᱜᱟᱞ ᱨᱮᱠᱚ ᱫᱮᱠᱷᱟᱣᱮᱫ ᱠᱟᱱᱟ ᱮᱢᱚᱱ ᱠᱟᱛᱮ ᱡᱮ ᱪᱮᱫ ᱪᱚᱝ ᱪᱤᱠᱟᱣ ᱠᱟᱱᱟ, ᱟᱹᱫᱤᱵᱟᱹᱥᱤ ᱫᱚ ᱟᱹᱛᱷᱟᱹᱣᱲᱤ ᱜᱮ ᱯᱚᱞᱤᱴᱤᱠᱮᱞ ᱯᱟᱨᱴᱤᱭᱟᱜ ᱢᱚᱫᱚᱫ ᱛᱮ ᱚᱸᱰᱮᱱ ᱠᱚ ᱫᱤᱠᱩ ᱠᱚᱠᱚ ᱫᱟᱞᱮᱫ ᱠᱚᱣᱟ ᱟᱨ ᱫᱟᱞ ᱧᱤᱨᱮᱫ ᱠᱚᱣᱟ ᱠᱚ᱾ ᱟᱨ ᱵᱟᱝᱞᱟ ᱨᱮ SIR ᱪᱟᱹᱞᱩᱜ ᱠᱟᱱᱟ, ᱱᱚᱰᱮ ᱠᱷᱚᱱᱟᱜ ᱦᱟᱸᱜ ᱵᱟᱝᱞᱟᱫᱮᱥᱤ ᱡᱟᱦᱟᱸᱭ ᱠᱚ ᱢᱮᱱᱟᱜ ᱠᱚ ᱩᱱᱠᱩ ᱤᱫᱤ ᱠᱟᱛᱮ ᱦᱟᱸᱜ ᱟᱹᱰᱤᱜᱟᱱ ᱦᱟᱸᱜ ᱠᱮᱥ ᱠᱟᱵᱨᱤ ᱦᱩᱭᱩᱜᱚᱜ ᱞᱟᱹᱜᱤᱫ᱾ ᱟᱫᱚ ᱩᱲᱤᱥᱥᱟ ᱨᱮᱦᱚᱸ, ᱩᱲᱤᱥᱥᱟ ᱨᱮᱱ ᱵᱟᱝᱜᱟᱞᱤ ᱪᱮᱛᱟᱱ ᱨᱮ ᱱᱚᱣᱟ ᱱᱟᱦᱟᱪᱟᱨ ᱦᱩᱭ ᱠᱟᱱᱟ, ᱱᱚᱣᱟ ᱞᱮᱠᱟᱛᱮ ᱠᱷᱚᱵᱚᱨ ᱠᱚ ᱵᱮᱱᱟᱣ ᱮᱫᱟ᱾ ᱟᱨ ᱟᱵᱚ ᱳᱭᱮᱥᱴ ᱵᱮᱝᱜᱚᱞ ᱨᱮᱱ ᱠᱚ ᱵᱚᱦᱚᱜ ᱠᱚ ᱵᱟᱹᱲᱤᱡ ᱪᱟᱵᱟᱣ ᱟᱠᱟᱫ ᱛᱟᱠᱚᱣᱟ ᱵᱟᱝᱜᱟᱞᱤ ᱠᱚᱣᱟᱜ, ᱟᱨ ᱟᱹᱰᱤ ᱨᱟᱸᱜᱟᱣᱱᱟ ᱠᱚ ᱥᱚᱫᱚᱨᱮᱫ ᱠᱟᱱᱟ, ᱤᱧ ᱧᱮᱞᱮᱫ ᱠᱟᱱᱟ ᱥᱳᱥᱟᱞ ᱢᱤᱰᱤᱭᱟ ᱨᱮ᱾ ᱛᱚ ᱵᱤᱥᱚᱭ ᱫᱚ ᱦᱩᱭᱩᱜ ᱠᱟᱱᱟ ᱱᱚᱝᱠᱟ ᱡᱮ ᱥᱟᱱᱛᱟᱲᱟᱜ ᱡᱚᱢᱤ ᱠᱚ ᱫᱚᱠᱷᱚᱞ ᱫᱚᱦᱚ ᱟᱠᱟᱫᱟ, ᱛᱟᱨᱯᱚᱨᱮ ᱦᱚᱸ ᱡᱚᱠᱷᱚᱱ ᱩᱱᱤ ᱟᱱᱫᱳᱞᱚᱱ ᱠᱟᱜᱼᱟᱭ, ᱨᱚᱲ ᱠᱟᱜᱼᱟᱭ, ᱚᱱᱟ ᱠᱷᱟᱹᱛᱤᱨ ᱛᱮ ᱩᱱᱤ ᱠᱚ ᱜᱚᱡ ᱠᱟᱫᱮᱭᱟ᱾ ᱟᱨ ᱚᱱᱟ ᱱᱤᱭᱮ ᱛᱮᱜᱮ ᱚᱸᱰᱮᱱ ᱠᱚ ᱥᱟᱱᱛᱟᱲ ᱠᱚ ᱨᱟᱸᱜᱟᱣ ᱟᱠᱟᱱᱟ᱾ ᱨᱟᱸᱜᱟᱣ ᱠᱷᱟᱹᱛᱤᱨ ᱛᱮᱜᱮ ᱛᱮᱦᱮᱧ ᱫᱚ ᱠᱤᱱᱛᱩ ᱚᱸᱰᱮ ᱤᱱᱟᱹᱜ ᱢᱟᱨᱟᱝ ᱵᱤᱠᱠᱷᱳᱵᱷ ᱥᱮ ᱟᱱᱫᱳᱞᱚᱱ ᱠᱚ ᱠᱚᱨᱟᱣ ᱠᱟᱜᱼᱟ ᱠᱚ᱾ ᱟᱨ ᱱᱚᱰᱮᱱ ᱠᱚ ᱵᱟᱝᱜᱟᱞᱤ ᱠᱚᱫᱚ ᱱᱚᱣᱟ ᱠᱚ ᱢᱮᱱᱮᱫ ᱠᱟᱱᱟ ᱡᱮ ᱯᱚᱞᱤᱴᱤᱠᱮᱞ ᱢᱚᱫᱚᱫ ᱠᱚ ᱦᱟᱛᱟᱣ ᱠᱟᱫᱟ, ᱚᱸᱰᱮᱱᱤᱡ ᱫᱚ ᱦᱟᱸᱜ ᱥᱟᱱᱛᱟᱲᱤ ᱥᱚᱨᱠᱟᱨᱮ ᱦᱮᱡ ᱟᱠᱟᱱᱟ, ᱵᱤᱡᱮᱯᱤ ᱥᱚᱨᱠᱟᱨ ᱠᱟᱱᱟ, ᱵᱤᱵᱷᱤᱱᱱᱚ ᱨᱚᱠᱚᱢ ᱦᱟᱸᱜ ᱠᱟᱛᱷᱟ ᱠᱚᱠᱚ ᱨᱚᱲᱮᱫ ᱠᱟᱱᱟ, ᱠᱤᱱᱛᱩ ᱟᱥᱚᱞ ᱜᱷᱚᱴᱚᱱ ᱪᱮᱫ ᱠᱟᱱᱟ ᱦᱟᱸᱜ, ᱚᱱᱟ ᱫᱚ ᱠᱤᱱᱛᱩ ᱯᱚᱨᱤᱥᱠᱟᱨ ᱵᱟᱠᱚ ᱫᱮᱠᱷᱟᱭᱮᱫ ᱠᱟᱱᱟ᱾ ᱛᱚ ᱜᱟᱛᱮ ᱠᱚ, ᱦᱚᱸᱜᱼᱚ ᱱᱚᱣᱟ ᱡᱟᱦᱟᱸ ᱠᱷᱚᱵᱚᱨᱤᱧ ᱞᱟᱹᱭᱟᱫ ᱵᱚᱱᱟ, ᱱᱚᱣᱟ ᱜᱮ ᱟᱥᱚᱞ ᱠᱷᱚᱵᱚᱨ ᱫᱚ ᱠᱟᱱᱟ᱾ ᱟᱨ ᱥᱳᱥᱟᱞ ᱢᱤᱰᱤᱭᱟ ᱨᱮ ᱡᱟᱦᱟᱸ ᱠᱷᱚᱵᱚᱨ ᱠᱚ ᱪᱟᱞᱟᱜ ᱠᱟᱱᱟ, ᱚᱱᱟ ᱠᱚ ᱤᱫᱤ ᱠᱟᱛᱮ ᱟᱞᱚᱯᱮ ᱯᱟᱹᱛᱭᱟᱹᱜ ᱛᱟᱵᱚᱱᱟ᱾ ᱟᱨ ᱤᱧ ᱫᱚ ᱱᱚᱣᱟ ᱳᱰᱤᱥᱟ ᱴᱷᱮᱱ ᱠᱚ, ᱚᱸᱰᱮᱱ ᱠᱚ ᱥᱟᱱᱛᱟᱲ ᱴᱷᱮᱱ ᱜᱮ ᱠᱷᱚᱵᱚᱨ ᱦᱟᱛᱟᱣ ᱠᱟᱛᱮ ᱛᱮᱦᱮᱧᱟᱜ ᱱᱚᱣᱟ ᱵᱷᱤᱰᱤᱭᱳ ᱫᱚ ᱦᱟᱸᱜ ᱤᱧ ᱵᱮᱱᱟᱣ ᱠᱮᱫᱟ, ᱡᱟᱛᱮ ᱟᱵᱚ ᱥᱟᱱᱛᱟᱲ ᱠᱚᱣᱟᱜ ᱢᱚᱱᱮ ᱨᱮ ᱡᱟᱛᱮ ᱚᱱᱠᱟ ᱮᱴᱟᱜ ᱨᱚᱠᱚᱢ ᱢᱤᱫᱴᱮᱱ ᱨᱟᱸᱜᱟᱣᱱᱟ ᱛᱟᱦᱮᱱᱟ ᱡᱮ ᱚᱸᱰᱮᱱ ᱠᱚ ᱥᱟᱹᱨᱤᱜᱮ ᱥᱟᱱᱛᱟᱲ ᱫᱚ ᱵᱟᱠᱚ ᱵᱷᱟᱹᱜᱤ ᱠᱚ ᱠᱟᱹᱢᱤ ᱟᱠᱟᱫᱟ᱾ ᱪᱮᱫᱟᱜ ᱥᱮ ᱠᱷᱚᱵᱚᱨ ᱮᱢᱚᱱ ᱠᱟᱛᱮ ᱠᱚ ᱫᱮᱠᱷᱟᱣ ᱮᱫᱟ ᱡᱮ ᱵᱚᱞᱮ ᱥᱟᱱᱛᱟᱲ ᱠᱤ ᱠᱷᱟᱨᱟᱯ ᱠᱚ ᱠᱟᱹᱢᱤ ᱟᱠᱟᱫᱟ, ᱚᱱᱠᱟ ᱫᱚ ᱵᱟᱝ ᱠᱟᱱᱟ᱾ ᱟᱹᱰᱤ ᱴᱷᱤᱠ ᱜᱮᱠᱚ ᱠᱟᱹᱢᱤ ᱟᱠᱟᱫ, ᱢᱤᱫ ᱦᱚᱲᱟᱜ ᱡᱤᱵᱚᱱ ᱪᱟᱞᱟᱣ ᱟᱠᱟᱱᱟ, ᱚᱱᱟ ᱠᱷᱟᱹᱛᱤᱨ ᱛᱮᱜᱮ ᱩᱱᱠᱩ ᱫᱚ ᱦᱟᱸᱜ ᱚᱸᱰᱮ ᱠᱚ ᱵᱤᱠᱠᱷᱳᱵᱷ ᱟᱠᱟᱫᱼᱟ, ᱟᱱᱫᱳᱞᱚᱱ ᱟᱠᱟᱫᱼᱟ᱾ ᱛᱚ ᱡᱟᱦᱟᱸᱭ ᱜᱟᱛᱮ ᱠᱚ, ᱟᱥᱚᱞ ᱠᱷᱚᱵᱚᱨ ᱫᱚ ᱦᱚᱸᱜᱼᱚ ᱱᱚᱣᱟ ᱜᱮ ᱛᱟᱦᱮᱸ ᱠᱟᱱᱟ᱾ ᱛᱚ ᱛᱮᱦᱮᱧᱟᱜ ᱱᱚᱣᱟ ᱠᱷᱚᱵᱚᱨ ᱡᱟᱦᱟᱸᱭ ᱠᱚ ᱵᱟᱠᱚ ᱵᱟᱰᱟᱭ ᱟᱠᱟᱫᱟ, ᱱᱚᱣᱟ ᱵᱷᱤᱰᱤᱭᱳᱧ ᱢᱮᱱᱟ ᱩᱱᱠᱩ ᱥᱮᱭᱟᱨ ᱠᱚᱯᱮ ᱟᱨ ᱵᱟᱰᱟᱭ ᱦᱚᱪᱚ ᱠᱚᱯᱮ᱾ ᱢᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱯᱮᱭᱟᱜ ᱢᱚᱛᱟᱢᱚᱛ ᱪᱮᱫ ᱠᱟᱱᱟ ᱦᱟᱸᱜ? ᱟᱯᱮᱭᱟᱜ ᱫᱟᱢᱟᱱ ᱢᱚᱛᱟᱢᱚᱛ ᱱᱚᱣᱟ ᱠᱚᱢᱮᱱᱴ ᱵᱚᱠᱥ ᱛᱟᱞᱟᱛᱮ ᱵᱟᱰᱟᱭ ᱦᱚᱪᱚᱧ ᱯᱮ᱾ ᱢᱟ ᱮᱱᱠᱷᱟᱱ ᱜᱮ ᱟᱨ ᱵᱚᱱ ᱧᱟᱯᱟᱢᱟ ᱟᱨ ᱱᱮᱠᱥᱴ ᱵᱷᱤᱰᱤᱭᱳ ᱨᱮ᱾ ᱤᱱᱟᱹ ᱫᱷᱟᱹᱵᱤᱡ ᱫᱚ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾